ᱡᱚᱦᱟᱨ ᱜᱮ ᱥᱟᱱᱟᱢ ᱠᱚ, ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱴᱚᱯᱤᱠ ᱫᱚ ᱦᱩᱭᱩᱜ ᱠᱟᱱᱟ, ᱥᱩᱞᱚᱢᱤ ᱢᱩᱨᱢᱩᱭ ᱵᱚᱸᱜᱟ ᱛᱟᱞᱟᱭᱮᱱ ᱫᱚ, ᱚᱱᱟᱨᱮ ᱞᱚᱵᱚᱣᱟᱜ ᱛᱤᱱᱟᱹᱜ ᱦᱟᱛ ᱢᱮᱱᱟᱜᱼᱟ, ᱥᱮ ᱞᱚᱵᱚᱭ ᱫᱩᱥᱤ ᱠᱟᱱᱟ ᱥᱮ ᱵᱟᱭ ᱫᱩᱥᱤ ᱠᱟᱱᱟ, ᱥᱮ ᱞᱚᱵᱚ ᱛᱤᱱᱟᱹᱜ ᱥᱟᱡᱟᱭ ᱧᱟᱢᱟ, ᱚᱱᱟ ᱠᱚ ᱵᱟᱵᱚᱫ ᱵᱚᱱ ᱨᱚᱯᱚᱲᱟ᱾ ᱱᱤᱛᱚᱜ ᱢᱤᱫᱴᱟᱝ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ, ᱟᱨ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱷᱤᱰᱤᱭᱳ ᱫᱚ ᱮᱛᱚᱦᱚᱵ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ᱾ ମୁଁ ବ୍ୟୋମକେଶ ତ୍ରିପାଠୀ। ଯେତେ ଭାବୁଛି କିଛି କହିବିନି, କହିବାକୁ ବାଧ୍ୟ ହେଉଛି। ଏବେ 2-3 ଦିନ ହେଲା ଯଦି ଦେଖିବେ, ସୋସିଆଲ ମିଡିଆରେ ଗୋଟେ ଟ୍ରେଣ୍ଡ ଚାଲିଛି, ଲବ ହାସଦା, ଲବ ହାସଦା, ଲବ ହାସଦା। ଦୁଃଖର ସହ ଆଜି କହୁଛି ଯେ ଯେମିତି ନିଜ ପିଲାଟା ଜଙ୍ଘରେ ହଗିଦେଲେ ଜଙ୍ଘଟା କିଏ କାଟିକି ଫୋପାଡ଼ି ଦେଉଛି? ତେଣୁ ଯଦି କହିବେ, ସେ ତ କାହାକୁ ମର୍ଡର କରିଦେଇନି, କୌଣସି ଗୋଟେ ଝିଅ ସହିତ ତାର ରିଲେସନ କିଛି। ମିଡିଆ ଲୋକ, ଏବଂ ସବୁଠାରୁ ଦୁଃଖ କଥା ହେଉଛି ଯେ ମାନେ ତାଙ୍କର ଜାତି ଭାଇ ଲୋକମାନେ ମଧ୍ୟ ତା ବିରୁଦ୍ଧରେ ଲେଖି ବର୍ତ୍ତମାନ ସୋସିଆଲ ମିଡିଆରେ ଅପଲୋଡ କଲେଣି। ଆମେ ତାଙ୍କ ବିଷୟରେ ମୁଁ ରିସର୍ଚ୍ଚ କରିଛି ଏବଂ ରିସର୍ଚ୍ଚ କଲା ପରେ ତାଙ୍କ ବିଷୟରେ କିଛି ଆମେ ଜଜମେଣ୍ଟ ମୁଁ ବାହାର କରିଛି, ଯୋଉ ଜଜମେଣ୍ଟ ଗୁଡ଼ିକ ପ୍ରମାଣ କରିଦେବ ଯେ ଲବ ହାସଦା ଦୋଷୀ ନୁହନ୍ତି, ସେ ଜଣେ ନିର୍ଦ୍ଦୋଷ। ଯଦି ଆସିବା, ମୁଁ ଆପଣଙ୍କୁ ଗୋଟେ ସୁନ୍ଦର ଜଜମେଣ୍ଟ ଏଠି କହୁଛି, 2025 ମସିହାର ଜଜମେଣ୍ଟ, ମାନ୍ୟବର ସୁପ୍ରିମକୋର୍ଟଙ୍କର ଜଜମେଣ୍ଟ, ମାନ୍ୟବର ସୁପ୍ରିମକୋର୍ଟଙ୍କର ଜଜମେଣ୍ଟ ମାର୍ଚ୍ଚ 5, 2025 ତାରିଖର ଜଜମେଣ୍ଟ, ଯୋଉଟା ହଉଛି କେସ୍ ନମ୍ବରଟା ହଉଛି କ୍ରିମିନାଲ ଅପିଲ ନମ୍ବର 1388/2014 ଏବଂ ପାର୍ଟିର ନାଁ ହଉଛି ପଟେଲ ବାବୁଭାଇ ମନୋହର ଦାସ and others versus State of Gujarat। ଏଇ ଯୋଉ ଜଜମେଣ୍ଟରେ ମାନ୍ୟବର ସୁପ୍ରିମକୋର୍ଟ କହିଲେ, ସୁଇସାଇଡାଲ ନୋଟ୍ ଏଲୋନ୍ କ୍ୟାନଟ୍ ପ୍ରୁଭ୍ ଗିଲ୍ଟି। ଅର୍ଥାତ୍ ଗୋଟେ ଲୋକର ସୁଇସାଇଡାଲ ନୋଟ୍ କିମ୍ବା ତାର ସୋସିଆଲ ମିଡିଆରେ ଯୋଉ ଟକ୍, ଏଇଗୁଡାକ କୌଣସି ପ୍ରକାରେ ଗୋଟିଏ ଜିନିଷ ଜଣେ ଲୋକକୁ ଦୋଷୀ ବୋଲି ପ୍ରମାଣିତ କରିପାରିବ ନାହିଁ। ଲବ ହାସଦାଙ୍କ ପାଇଁ ଯୋଉ କ୍ଷେତ୍ରରେ ଯୋଉ ଭଳି ଘଟଣା ଘଟିଛି, ସେଇଭଳି ଆଉ କିଛି ଜଜମେଣ୍ଟ ମୁଁ ଆପଣଙ୍କୁ କହୁଛି ଏଠି। ରମେଶ କୁମାର ଭର୍ସେସ ଷ୍ଟେଟ୍ ଅଫ୍ ଛତିଶଗଡ଼, 2001, ଭଲ୍ୟୁମ 9, ଏସିସି, ପେଜ ନମ୍ବର 618। ଏଠି ମାନ୍ୟବର ସୁପ୍ରିମକୋର୍ଟ କହିଲେ, ଯଦି କୌଣସି ଜାଗାରେ ଗୋଟେ ଲୋକ ନିଜର ଜୀବନକୁ ଦେଇ ଦଉଛି, ସେ ଜାଗାରେ ଯଦି ପୁରା ଡାଇରେକ୍ଟ ଏଭିଡେନ୍ସ ଆସିବା ଦରକାର, ଡାଇରେକ୍ଟ ପୁରା ଯେ ଏଇ ଲୋକ ପାଇଁ ଏବଂ ଏଇ ଏଇ ଏଭିଡେନ୍ସ, ଏଇ ଏଇ ଜାଗାରେ ମୋତେ ଟର୍ଚର କରିଛି। ଖାଲି କହିଦେଲେ ହେଇଯିବନି, ସବୁ ଜିନିଷକୁ ଏଭିଡେନ୍ସ ସହ ପ୍ରୋନାଉନ୍ସ କରିବାକୁ ପଡ଼ିବ। ᱱᱤᱛᱚᱜ ᱢᱤᱫᱴᱟᱝ ᱵᱷᱤᱰᱤᱭᱳ ᱠᱞᱤᱯ ᱵᱚᱱ ᱧᱮᱞ ᱠᱮᱫ ᱫᱚ, ᱟᱨ ᱩᱱᱤ ᱵᱚᱱ ᱧᱮᱞ ᱠᱮᱫᱮᱭᱟ, ᱱᱩᱭ ᱫᱚ ᱢᱤᱫᱴᱟᱝ ᱩᱠᱤᱞ ᱠᱟᱱᱟᱭ ᱩᱲᱤᱥᱥᱟ ᱨᱤᱱᱤᱡ᱾ ᱱᱩᱭᱟᱜ ᱧᱩᱛᱩᱢ ᱫᱚ ᱦᱩᱭᱩᱜ ᱠᱟᱱ ᱛᱟᱭᱟ ᱵᱟᱭᱳᱠᱮᱥ ᱛᱨᱤᱯᱟᱴᱷᱤ᱾ ᱱᱩᱭ ᱜᱮ ᱦᱟᱸᱜ ᱞᱚᱵᱚ ᱵᱟᱵᱚᱫ ᱛᱮ ᱡᱟᱦᱟᱸ ᱛᱤᱱᱟᱹᱜ ᱠᱟᱛᱷᱟᱭ ᱨᱚᱲ ᱠᱮᱜᱼᱟ, ᱟᱨ ᱤᱧ ᱯᱩᱨᱟᱹ ᱯᱷᱩᱞ ᱵᱷᱤᱰᱤᱭᱳᱧ ᱧᱮᱞ ᱠᱟᱜ ᱛᱟᱭᱟ, ᱡᱟᱦᱟᱸ ᱛᱤᱱᱟᱹᱜ ᱤᱧ ᱵᱟᱲᱟᱭ ᱧᱟᱢ ᱠᱮᱜᱼᱟ, ᱱᱩᱭ ᱩᱠᱤᱞ ᱜᱮ ᱱᱟᱦᱟᱜ ᱢᱮᱢᱮᱱ ᱠᱟᱱᱟ ᱡᱮ ᱞᱚᱵᱚ ᱡᱟᱦᱟᱸᱭ ᱛᱤᱱᱟᱹᱜ ᱮ ᱫᱳᱥ ᱟᱠᱟᱜᱼᱟ ᱢᱮᱱᱛᱮ, ᱥᱮ ᱛᱤᱱᱟᱹᱜ ᱥᱟᱡᱟᱭ ᱧᱟᱢᱟ ᱢᱮᱱᱛᱮ ᱵᱚᱱ ᱵᱩᱡᱷᱟᱹᱣ ᱧᱟᱢ ᱠᱮᱫ ᱜᱮᱭᱟ᱾ ᱟᱡ ᱮ ᱢᱮᱢᱮᱱ ᱠᱟᱱᱟ, ᱡᱟᱦᱟᱸ ᱫᱚ 2025 ᱢᱟᱨᱪ ᱨᱮᱱᱟᱜ ᱡᱟᱡᱽᱢᱮᱱᱴ ᱞᱮᱠᱟᱛᱮ ᱥᱩᱯᱨᱤᱢ ᱠᱳᱨᱴ ᱮ ᱮᱢ ᱟᱠᱟᱜᱼᱟ ᱡᱮ ᱡᱟᱦᱟᱸᱭ ᱡᱩᱫᱤ ᱥᱩᱥᱟᱭᱤᱰᱟᱭ ᱥᱮ ᱱᱚᱝᱠᱟᱭ ᱜᱩᱡᱩᱜᱼᱟ, ᱟᱨ ᱡᱟᱦᱟᱸᱭ ᱜᱮ ᱥᱳᱥᱟᱞ ᱢᱤᱰᱤᱭᱟ ᱛᱷᱨᱩ ᱛᱮ ᱡᱟᱦᱟᱱᱟᱜ ᱢᱟᱱᱮ ᱮᱵᱷᱤᱰᱮᱱᱥ ᱛᱟᱦᱮᱱᱟ ᱥᱮ ᱯᱨᱩᱯᱷ ᱛᱟᱦᱮᱱᱟ, ᱚᱱᱟ ᱫᱚ ᱢᱟᱱᱱᱚᱛᱟ ᱵᱟᱭ ᱮᱢᱟᱜᱼᱟ, ᱥᱮ ᱚᱱᱟ ᱟᱫᱷᱟᱨ ᱛᱮᱫᱚ ᱢᱤᱫ ᱦᱚᱲ ᱫᱚ ᱥᱟᱡᱟ ᱫᱚ ᱵᱟᱭ ᱧᱟᱢᱟ᱾ ᱟᱨ ᱢᱤᱫᱴᱟᱝ ᱡᱟᱡᱽᱢᱮᱱᱴ ᱡᱟᱦᱟᱸᱭ ᱞᱟᱹᱭ ᱠᱮᱜᱼᱟ, ᱡᱟᱦᱟᱸ ᱫᱚ ᱪᱷᱚᱛᱤᱥᱜᱚᱲ ᱨᱮᱱᱟᱜ ᱮ ᱞᱟᱹᱭ ᱠᱮᱜᱼᱟ, ᱚᱱᱟᱨᱮ ᱱᱚᱝᱠᱟ ᱚᱞ ᱢᱮᱱᱟᱜᱼᱟ ᱡᱮ ᱡᱟᱦᱟᱸᱭ ᱜᱮ ᱡᱩᱫᱤ ᱱᱚᱝᱠᱟ ᱟᱡᱛᱮ ᱜᱩᱡᱩᱜ ᱟᱭ ᱟᱨ ᱡᱩᱫᱤ ᱚᱱᱠᱟᱱᱟᱜ ᱮᱵᱷᱤᱰᱮᱱᱥ ᱵᱟᱭ ᱧᱟᱢᱚᱜ, ᱚᱱᱟ ᱨᱮᱫᱚ ᱰᱟᱭᱨᱮᱠᱴ ᱮᱵᱷᱤᱰᱮᱱᱥ ᱛᱟᱦᱮᱱ ᱢᱟ, ᱪᱮᱫ ᱞᱮᱠᱟᱨᱮ ᱩᱱᱤ ᱚᱞ ᱦᱚᱴᱚ ᱠᱟᱜ ᱢᱟᱭ ᱡᱮ ᱱᱩᱭᱟᱜ ᱧᱩᱛᱩᱢ ᱛᱮᱜᱮ ᱡᱟᱦᱟᱱᱟᱜ ᱱᱚᱝᱠᱟᱱ ᱯᱨᱩᱯᱷ ᱧᱟᱢᱚᱜ ᱢᱟ, ᱛᱚᱵᱮᱱᱟ ᱢᱤᱫ ᱦᱚᱲ ᱜᱮ ᱥᱟᱡᱟᱭ ᱧᱟᱢᱟ ᱢᱮᱱᱛᱮ ᱱᱚᱝᱠᱟᱭ ᱞᱟᱹᱭ ᱠᱮᱜᱼᱟ᱾ ᱩᱠᱤᱞ ᱮ ᱞᱟᱹᱭᱮᱫ ᱛᱟᱦᱮᱸᱜᱼᱟ ᱡᱮ ᱟᱹᱰᱤ ᱦᱚᱲ ᱠᱚ ᱯᱷᱳᱱᱮᱜᱼᱟ ᱥᱮ ᱱᱚᱝᱠᱟ ᱠᱚ ᱞᱟᱹᱭᱮᱜᱼᱟ ᱡᱮ ᱞᱚᱵᱚ ᱯᱷᱳᱱ ᱵᱟᱭ ᱨᱟᱠᱟᱵᱮᱜᱼᱟ ᱥᱮ ᱵᱟᱭ ᱠᱟᱛᱷᱟᱜ ᱠᱟᱱᱟ, ᱯᱟᱞᱮ ᱵᱚᱛᱚᱨ ᱛᱮ ᱩᱠᱩᱭᱮᱱᱟᱭ᱾ ᱟᱫᱚ ᱩᱠᱤᱞᱟᱜ ᱢᱮᱱ ᱞᱮᱠᱟ ᱛᱮᱫᱚ ᱵᱟᱝᱟ, ᱞᱚᱵᱚ ᱫᱚ ᱵᱟᱭ ᱩᱠᱩ ᱟᱠᱟᱱ ᱜᱮᱭᱟ, ᱩᱱᱤ ᱫᱚ ᱢᱮᱱᱟᱭ ᱜᱮᱭᱟ᱾ ᱢᱮᱱᱠᱷᱟᱱ ᱟᱡ ᱮ ᱢᱮᱢᱮᱱ ᱠᱟᱱᱟ, ᱡᱟᱦᱟᱸ ᱛᱤᱱᱟᱹᱜ ᱨᱤᱯᱳᱨᱴ ᱟᱹᱣᱨᱤ ᱦᱤᱡᱩᱜ ᱵᱷᱳᱨ ᱞᱚᱵᱚ ᱫᱚ ᱱᱟᱦᱟᱜ ᱱᱤᱛᱚᱜ ᱫᱚ ᱥᱳᱥᱟᱞ ᱢᱤᱰᱤᱭᱟ ᱨᱮ ᱵᱟᱭ ᱦᱤᱡᱩᱜᱼᱟ ᱥᱮ ᱚᱱᱠᱟᱱ ᱠᱟᱛᱷᱟ ᱵᱟᱭ ᱢᱮᱱᱟ᱾ ᱟᱨ ᱩᱱᱤ ᱫᱚ ᱛᱟᱺᱜᱤ ᱛᱟᱲᱟᱜ ᱨᱮ ᱢᱮᱱᱟᱭᱟ ᱡᱮ ᱵᱟᱝᱟ, ᱱᱚᱣᱟ ᱨᱮᱱᱟᱜ ᱡᱟᱦᱟᱸ ᱨᱤᱯᱳᱨᱴ ᱦᱤᱡᱩᱜ ᱢᱟ, ᱵᱟᱝᱠᱷᱟᱱ ᱯᱩᱞᱤᱥ ᱡᱟᱦᱟᱸ ᱜᱮ ᱱᱟᱦᱟᱜ ᱟᱡᱟᱜ ᱞᱟᱹᱭ ᱨᱮᱱᱟᱜ ᱛᱟᱦᱮᱱᱟ, ᱰᱟᱭᱨᱮᱠᱴ ᱯᱩᱞᱤᱥ ᱮ ᱢᱮᱛᱟ ᱠᱚᱣᱟ, ᱢᱮᱱᱠᱷᱟᱱ ᱟᱵᱚ ᱥᱳᱥᱟᱞ ᱢᱤᱰᱤᱭᱟ ᱨᱮᱫᱚ ᱪᱮᱫ ᱦᱚᱸ ᱵᱟᱭ ᱢᱮᱛᱟ ᱵᱚᱱᱟ ᱢᱮᱱᱛᱮ ᱚᱱᱠᱟᱭ ᱞᱟᱹᱞᱟᱹᱭ ᱠᱟᱱᱟ᱾ ᱟᱨᱮ ᱢᱮᱱᱮᱜᱼᱟ ᱡᱮ ᱵᱟᱝᱟ, ᱞᱚᱵᱚ ᱠᱷᱤᱞᱟᱯ ᱨᱮ ᱱᱚᱝᱠᱟᱱ ᱠᱟᱛᱷᱟ ᱟᱞᱚᱯᱮ ᱨᱚᱲᱟ, ᱞᱚᱵᱚ ᱥᱟᱯᱳᱨᱴ ᱮᱯᱮ᱾ ᱟᱨ ᱞᱚᱵᱚᱣᱟᱜ ᱡᱟᱦᱟᱸ ᱜᱮ ᱱᱤᱛᱚᱜ ᱦᱟᱹᱨᱤᱡ ᱛᱮ ᱡᱮᱦᱮᱛᱩ ᱡᱟᱡᱽᱢᱮᱱᱴ ᱵᱟᱝ ᱧᱟᱢ ᱟᱠᱟᱱᱟ ᱥᱮ ᱱᱚᱝᱠᱟᱱᱟᱜ ᱨᱤᱯᱳᱨᱴ ᱵᱟᱝ ᱧᱟᱢ ᱟᱠᱟᱱᱟ, ᱚᱱᱟ ᱟᱫᱷᱟᱨ ᱛᱮ ᱱᱤᱛᱚᱜ ᱫᱚ ᱞᱚᱵᱚ ᱫᱚ ᱟᱞᱚᱯᱮ ᱫᱳᱥᱤᱭᱮᱭᱟ᱾ ᱨᱤᱯᱳᱨᱴ ᱦᱮᱡ ᱞᱮᱱ ᱜᱮ, ᱤᱱᱟᱹ ᱛᱟᱭᱚᱢ ᱜᱮ ᱞᱚᱵᱚ ᱠᱷᱤᱞᱟᱯ ᱨᱮᱱᱟᱜ ᱨᱚᱲ ᱯᱮ᱾ ᱱᱚᱣᱟ ᱫᱚ ᱩᱠᱤᱞᱮ ᱞᱟᱹᱞᱟᱹᱭ ᱠᱟᱱ ᱛᱟᱦᱮᱸᱜᱼᱟ ᱡᱮ ᱱᱤᱛᱚᱜ ᱢᱤᱫᱴᱟᱝ ᱜᱤᱫᱽᱨᱟᱹ ᱡᱩᱫᱤ ᱟᱢᱟᱜ ᱡᱟᱸᱜᱟ ᱨᱮ ᱤᱡ ᱟᱢᱟᱭ, ᱪᱮᱫ ᱚᱱᱟ ᱫᱚᱢ ᱜᱮᱫ ᱜᱤᱰᱤ ᱠᱟᱜᱼᱟ? ᱚᱱᱠᱟ ᱱᱟᱦᱟᱜ ᱤᱭᱟᱹ ᱮᱠᱡᱟᱢᱯᱚᱞ ᱟᱛᱮ ᱞᱟᱹᱞᱟᱹᱭ ᱠᱟᱱᱟᱭ ᱡᱮ ᱵᱟᱝᱟ, ᱱᱤᱛᱚᱜ ᱫᱚ ᱦᱳᱭ ᱵᱷᱩᱞ ᱟᱠᱟᱫ ᱜᱮᱭᱟᱭ, ᱞᱚᱵᱚᱣᱟᱜ ᱦᱚᱸ ᱜᱟᱹᱞᱛᱤ ᱢᱮᱱᱟᱜ ᱜᱮᱭᱟ, ᱢᱮᱱᱠᱷᱟᱱ ᱨᱤᱯᱳᱨᱴ ᱦᱮᱡ ᱞᱮᱱ ᱜᱮ ᱛᱚᱵᱮᱱᱟ ᱱᱩᱭ ᱫᱳᱥᱤ ᱵᱚᱱ ᱢᱮᱛᱟᱭᱟ ᱥᱮ ᱱᱩᱭ ᱱᱟᱦᱟᱜ᱾ ᱞᱚᱵᱚ ᱟᱨ ᱥᱳᱞᱳᱢᱤ ᱛᱟᱞᱟᱨᱮ ᱪᱮᱫ ᱛᱟᱦᱮᱸ ᱠᱟᱱᱟ ᱚᱱᱟ ᱢᱟ ᱟᱹᱣᱨᱤ ᱵᱚᱱ ᱠᱞᱤᱭᱟᱨᱚᱜ ᱜᱮᱭᱟ, ᱥᱮ ᱥᱳᱞᱳᱢᱤ ᱪᱮᱫ ᱠᱷᱟᱹᱛᱤᱨ ᱛᱮ ᱛᱮᱦᱮᱧ ᱡᱤᱣᱤ ᱟᱞᱟᱭ ᱠᱮᱫ ᱱᱚᱣᱟ ᱦᱚᱸ ᱵᱟᱝᱵᱚᱱ ᱠᱞᱤᱭᱟᱨ ᱟᱠᱟᱱᱟ᱾ ᱢᱮᱱᱠᱷᱟᱱ ᱱᱤᱡᱮᱛᱮ ᱡᱤᱣᱤ ᱪᱟᱞᱟᱣ ᱫᱚ ᱥᱮ ᱱᱤᱡᱮᱛᱮ ᱡᱤᱣᱤ ᱱᱟᱥᱟᱣ ᱫᱚ ᱱᱚᱣᱟ ᱫᱚ ᱜᱟᱞᱟᱛ ᱜᱮᱭᱟ᱾ ᱱᱚᱣᱟ ᱦᱚᱸ ᱢᱤᱫᱴᱟᱝ ᱠᱨᱟᱭᱤᱢ ᱠᱟᱱ ᱜᱮᱭᱟ᱾ ᱟᱢ ᱛᱮᱫ ᱛᱮᱢ ᱜᱩᱡᱩᱜᱼᱟ, ᱱᱚᱣᱟ ᱫᱚ ᱚᱯᱨᱟᱫᱷ ᱠᱟᱱᱟ ᱥᱮ ᱠᱨᱟᱭᱤᱢ ᱠᱟᱱ ᱜᱮᱭᱟ᱾ ᱱᱤᱛᱚᱜ ᱵᱚ ᱡᱟᱦᱟᱸ ᱛᱤᱱᱟᱹᱜ ᱱᱩᱭ ᱩᱠᱤᱞᱟᱜ ᱠᱟᱛᱷᱟᱧ ᱟᱸᱡᱚᱢ ᱠᱮᱜᱼᱟ ᱟᱨᱤᱧ ᱵᱟᱲᱟᱭ ᱧᱟᱢ ᱠᱮᱜᱼᱟ, ᱩᱱᱤ ᱢᱮᱢᱮᱱ ᱠᱟᱱ ᱛᱟᱦᱮᱸᱜ ᱟᱭ ᱡᱮ ᱡᱟᱦᱟᱸᱭ ᱦᱚᱲ ᱱᱤᱡᱮᱛᱮ ᱱᱚᱝᱠᱟᱭ ᱜᱩᱡᱩᱜᱼᱟ, ᱥᱩᱥᱟᱭᱤᱰᱟᱭ, ᱱᱚᱣᱟ ᱨᱮᱱᱟᱜ ᱱᱚᱝᱠᱟ ᱡᱟᱦᱟᱱᱟᱜ ᱥᱟᱡᱟ ᱫᱚ ᱟᱹᱰᱤ ᱨᱚᱠᱚᱢ ᱯᱨᱩᱯᱷ ᱫᱚᱨᱠᱟᱨ, ᱛᱚᱵᱮᱱᱟ ᱢᱤᱫ ᱦᱚᱲᱮ ᱧᱟᱢᱟ᱾ ᱟᱨ ᱱᱚᱰᱮ ᱵᱚᱱ ᱵᱟᱲᱟᱭ ᱧᱟᱢ ᱠᱮᱭᱟ ᱡᱮ ᱥᱟᱹᱨᱤᱜᱮ ᱛᱮᱦᱮᱧ ᱡᱩᱫᱤ ᱞᱚᱵᱚᱣᱟᱜ ᱯᱮᱥᱟᱨ ᱛᱮᱜᱮ ᱜᱚᱡ ᱟᱠᱟᱱᱟᱭ, ᱮᱱᱠᱷᱟᱱ ᱢᱟ ᱞᱚᱵᱚ ᱥᱟᱡᱟᱭ ᱧᱟᱢ ᱜᱮᱭᱟ᱾ ᱟᱨ ᱢᱤᱫᱴᱟᱝ ᱱᱚᱣᱟ ᱠᱟᱛᱷᱟ ᱩᱱᱤ ᱩᱠᱤᱞᱮ ᱞᱟᱹᱞᱟᱹᱭ ᱠᱟᱱ ᱛᱟᱦᱮᱸᱜᱼᱟ ᱡᱮ ᱞᱚᱵᱚ ᱢᱟ ᱟᱡ ᱢᱟ ᱵᱟᱭ ᱜᱚᱡ ᱟᱠᱟᱫᱮᱭᱟ, ᱞᱚᱵᱚ ᱡᱩᱫᱤ ᱟᱡ ᱱᱤᱡᱮ ᱛᱮᱫ ᱛᱮ ᱜᱚᱡ ᱠᱮᱭᱟᱭ, ᱮᱱᱠᱷᱟᱱ ᱫᱚ ᱞᱚᱵᱚ ᱢᱟᱱᱮ ᱱᱚᱣᱟ ᱨᱮᱱᱟᱜ ᱫᱚ ᱯᱷᱩᱞ ᱥᱟᱡᱟᱭ ᱧᱟᱢ ᱠᱮᱭᱟ 100%᱾ ᱢᱮᱱᱠᱷᱟᱱ ᱱᱤᱛᱚᱜ ᱦᱟᱹᱨᱤᱡ ᱠᱚᱥᱪᱮᱱ ᱢᱟᱨᱠ ᱛᱟᱦᱮᱱ ᱠᱟᱱᱟ᱾ ᱩᱠᱤᱞᱮ ᱢᱮᱱᱮᱜᱼᱟ ᱡᱮ ᱵᱟᱝᱟ, ᱞᱚᱵᱚ ᱫᱚᱠᱚ ᱯᱷᱟᱸᱥᱟᱣᱮ ᱠᱟᱱᱟ, ᱞᱚᱵᱚ ᱫᱚ ᱚᱱᱠᱟᱱᱟᱜ ᱡᱟᱦᱟᱱᱟᱜ ᱵᱟᱭ ᱠᱟᱹᱢᱤ ᱟᱠᱟᱫᱼᱟ᱾ ᱢᱮᱱᱠᱷᱟᱱ ᱦᱳᱭ, ᱞᱚᱵᱚᱣᱟᱜ ᱦᱚᱸ ᱜᱟᱹᱞᱛᱤ ᱢᱮᱱᱟᱜ ᱜᱮᱭᱟ ᱥᱮ ᱥᱳᱞᱳᱢᱤᱭᱟᱜ ᱦᱚᱸ ᱜᱟᱹᱞᱛᱤ ᱢᱮᱱᱟᱜ ᱜᱮᱭᱟ᱾ ᱥᱳᱞᱳᱢᱤᱭᱟᱜ ᱫᱚ ᱱᱚᱣᱟ ᱜᱮ ᱜᱟᱹᱞᱛᱤᱭᱮᱱᱟ ᱡᱮ ᱟᱡ ᱞᱚᱵᱚ ᱠᱷᱤᱞᱟᱯ ᱨᱮ ᱪᱮᱫᱟᱜ ᱮᱠᱥᱮᱱ ᱵᱟᱭ ᱦᱟᱛᱟᱣ ᱞᱮᱜᱼᱟ᱾ ᱟᱡ ᱦᱚᱸᱛᱚ ᱱᱚᱝᱠᱟᱱᱟᱜ ᱮ ᱠᱮᱥ ᱫᱟᱲᱮᱭᱟᱜᱼᱟ ᱦᱩᱱᱟᱹᱝ, ᱥᱮ ᱟᱡᱨᱮᱱ ᱡᱟᱦᱟᱸᱭ ᱜᱮ ᱯᱷᱮᱢᱮᱞᱤ ᱠᱚᱠᱚ ᱛᱟᱦᱮᱸ ᱠᱟᱱᱟ ᱩᱱᱠᱩ ᱞᱟᱹᱭ ᱫᱟᱲᱮᱭᱟᱠᱚ ᱦᱩᱱᱟᱹᱝ, ᱥᱮ ᱯᱩᱞᱤᱥ ᱛᱷᱟᱱᱟ ᱨᱮᱦᱚᱸᱭ ᱪᱟᱞᱟᱣ ᱠᱚᱜ ᱛᱮ ᱦᱩᱱᱟᱹᱝ ᱱᱚᱣᱟ ᱠᱚ ᱞᱟᱹᱭ ᱟᱠᱚ ᱦᱩᱱᱟᱹᱝ ᱡᱮ ᱵᱟᱝᱟ, ᱞᱚᱵᱚ ᱱᱚᱝᱠᱟ ᱦᱮᱨᱮᱥᱢᱮᱱᱴ ᱤᱧ ᱠᱟᱱᱟ ᱢᱮᱱᱛᱮ᱾ ᱟᱨ ᱚᱱᱟ ᱠᱷᱟᱹᱛᱤᱨ ᱛᱮ ᱱᱟᱦᱟᱜ ᱥᱳᱞᱳᱢᱤᱭᱟᱜ ᱦᱚᱸ ᱱᱚᱣᱟ ᱫᱚ ᱜᱟᱞᱟᱛ ᱠᱟᱱ ᱜᱮᱭᱟ ᱡᱮ ᱜᱟᱞᱟᱛ ᱰᱤᱥᱤᱥᱚᱱ ᱦᱚᱸ ᱤᱫᱤ ᱠᱮᱜᱼᱟ ᱡᱮ ᱜᱩᱡᱩᱜ ᱫᱚ ᱢᱤᱫᱴᱟᱝ ᱰᱤᱥᱤᱥᱚᱱ ᱫᱚ ᱵᱟᱝ ᱠᱟᱱᱟ, ᱥᱮ ᱱᱚᱣᱟ ᱦᱚᱸ ᱢᱤᱫᱴᱟᱝ ᱠᱨᱟᱭᱤᱢ ᱠᱟᱱ ᱜᱮᱭᱟ᱾ ᱚᱱᱟ ᱠᱷᱟᱹᱛᱤᱨ ᱛᱮ ᱱᱤᱛᱚᱜ ᱦᱟᱹᱨᱤᱡ ᱦᱚᱸ ᱚᱱᱠᱟᱱᱟᱜ ᱮᱵᱷᱤᱰᱮᱱᱥ ᱠᱚ ᱵᱟᱝ ᱧᱟᱢ ᱟᱠᱟᱱ ᱠᱷᱟᱹᱛᱤᱨ ᱛᱮ ᱞᱚᱵᱚ ᱱᱟᱦᱟᱜ ᱵᱟᱝ ᱠᱚ ᱟᱨᱮᱥᱴ ᱟᱠᱟᱫᱮᱭᱟ᱾ ᱥᱳᱞᱳᱢᱤ ᱵᱚᱸᱜᱟ ᱛᱟᱞᱟᱭᱮᱱ ᱛᱟᱭᱱᱚᱢ ᱡᱟᱦᱟᱸ ᱞᱮᱠᱟ ᱟᱠᱚ ᱚᱲᱟᱜ ᱦᱚᱲ ᱠᱚ ᱞᱟᱹᱞᱟᱹᱭ ᱠᱟᱱ ᱛᱟᱦᱮᱸᱫ ᱥᱮ ᱟᱡ ᱫᱟᱫᱟ ᱡᱟᱦᱟᱸ ᱞᱮᱠᱟᱭ ᱢᱮᱢᱮᱱ ᱠᱟᱱ ᱛᱟᱦᱮᱸᱫ ᱡᱮ ᱵᱟᱝᱟ, ᱥᱳᱞᱳᱢᱤ ᱡᱟᱦᱟᱸᱭ ᱵᱚᱸᱜᱟ ᱛᱟᱞᱟᱭᱮᱱᱟ, ᱚᱱᱟ ᱛᱟᱭᱱᱚᱢ ᱨᱮᱫᱚ ᱱᱩᱭ ᱞᱚᱵᱚᱣᱟᱜ ᱦᱟᱛ ᱜᱮ ᱢᱮᱱᱟᱜ ᱛᱟᱭᱟ ᱥᱮ ᱜᱮᱨᱮᱱᱴᱤ ᱞᱮᱠᱟ ᱟᱠᱚ ᱠᱚ ᱞᱟᱹᱞᱟᱹᱭ ᱠᱟᱱ ᱛᱟᱦᱮᱸᱫ ᱜᱮ ᱵᱟᱝᱟ, ᱞᱚᱵᱚ ᱜᱮ ᱫᱳᱥᱤ ᱠᱟᱱᱟᱭ᱾ ᱢᱮᱱᱠᱷᱟᱱ ᱱᱤᱛᱚᱜ ᱦᱟᱹᱨᱤᱡ ᱛᱮ ᱛᱷᱟᱱᱟ ᱠᱷᱚᱱᱟᱜ ᱚᱱᱠᱟᱱᱟᱜ ᱡᱟᱦᱟᱱᱟᱜ ᱨᱤᱯᱳᱨᱴ ᱵᱟᱝ ᱦᱮᱡ ᱟᱠᱟᱱᱟ᱾ ᱧᱮᱞᱮ ᱠᱟᱱ ᱜᱮᱭᱟ ᱵᱚᱱ ᱞᱚᱵᱚ ᱱᱤᱛᱚᱜ ᱦᱟᱹᱨᱤᱡ ᱵᱟᱠᱚ ᱮᱨᱮᱥᱴ ᱟᱠᱟᱫᱮᱭᱟ᱾ ᱚᱱᱟ ᱥᱟᱶᱛᱮ ᱡᱟᱦᱟᱸ ᱯᱳᱥᱴᱢᱚᱨᱴᱮᱢ ᱨᱤᱯᱳᱨᱴ ᱠᱟᱱᱟ, ᱚᱱᱟ ᱢᱟ ᱱᱟᱦᱟᱜ ᱵᱟᱝ ᱧᱟᱢ ᱟᱠᱟᱱᱟ ᱥᱮ ᱚᱱᱟ ᱠᱷᱟᱹᱛᱤᱨ ᱛᱮ ᱵᱟᱝ ᱠᱞᱤᱭᱟᱨ ᱟᱠᱟᱱᱟ ᱥᱮ ᱥᱟᱹᱨᱤᱜᱮ ᱡᱟᱦᱟᱸᱭ ᱥᱳᱞᱳᱢᱤ ᱠᱟᱱᱟᱭ ᱩᱱᱤ ᱫᱚ ᱟᱡᱟᱜ ᱡᱤᱣᱤ ᱟᱡ ᱟᱡᱛᱮ ᱤᱫᱤ ᱠᱮᱜᱼᱟᱭ ᱥᱮ ᱱᱚᱣᱟ ᱛᱟᱭᱚᱢ ᱨᱮ ᱡᱟᱦᱟᱸᱭ ᱦᱚᱲ ᱠᱚ ᱛᱟᱦᱮᱸ ᱠᱟᱱᱟ ᱚᱱᱟ ᱦᱚᱸ ᱵᱟᱝ ᱵᱚᱱ ᱠᱞᱤᱭᱟᱨ ᱟᱠᱟᱱᱟ᱾ ᱟᱨ ᱱᱤᱛᱚᱜ ᱦᱟᱹᱨᱤᱡ ᱛᱮ ᱡᱟᱦᱟᱸ ᱛᱤᱱᱟᱹᱜ ᱱᱟᱦᱟᱜ ᱵᱩᱡᱷᱟᱹᱣ ᱧᱟᱢᱚᱜ ᱠᱟᱱᱟ ᱱᱟᱦᱟᱜ, ᱟᱨ ᱞᱚᱵᱚ ᱢᱟᱭ ᱫᱳᱥᱤ ᱠᱟᱱ ᱜᱮᱭᱟ ᱱᱟᱦᱟᱜ, ᱵᱟᱝ ᱫᱳᱥ ᱵᱟᱹᱱᱩᱜ ᱛᱟᱭᱟ ᱚᱱᱠᱟᱱ ᱠᱟᱛᱷᱟ ᱫᱚ ᱵᱟᱝᱟ, ᱱᱩᱭ ᱦᱚᱸ ᱫᱳᱥᱤ ᱠᱟᱱ ᱜᱮᱭᱟᱭ, ᱢᱮᱱᱠᱷᱟᱱ ᱩᱱᱟᱹᱜ ᱢᱟᱨᱟᱝ ᱫᱳᱥᱤ ᱦᱚᱸ ᱵᱟᱝ ᱠᱟᱱᱟᱭ ᱯᱟᱞᱮᱫ᱾ ᱥᱟᱹᱨᱤᱜᱮ ᱡᱩᱫᱤ ᱩᱱᱟᱹᱜ ᱢᱟᱨᱟᱝ ᱫᱳᱥᱤ ᱛᱟᱦᱮᱸ ᱠᱚᱜ ᱠᱷᱟᱱᱮ, ᱛᱮᱦᱮᱧ ᱫᱚ ᱦᱩᱱᱟᱹᱝ ᱱᱚᱝᱠᱟ ᱵᱟᱭ ᱛᱟᱦᱮᱸ ᱠᱚᱜᱼᱟ, ᱩᱱᱤ ᱫᱚ ᱡᱟᱦᱟᱸ ᱠᱷᱚᱱ ᱜᱮᱠᱚ ᱯᱟᱱᱛᱮ ᱧᱟᱢ ᱠᱟᱛᱮ ᱠᱚ ᱥᱟᱢᱵᱟᱣ ᱠᱟᱭᱟ ᱦᱩᱱᱟᱹᱝ᱾ ᱢᱮᱱᱠᱷᱟᱱ ᱱᱚᱝᱠᱟ ᱵᱩᱡᱷᱟᱹᱜ ᱠᱟᱱᱟ ᱱᱚᱣᱟ ᱛᱟᱞᱟᱨᱮ ᱪᱮᱫ ᱠᱚᱪᱚ ᱱᱟᱦᱟᱜ ᱱᱚᱝᱠᱟ ᱟᱨᱚ ᱢᱮᱱᱟᱜ ᱜᱮᱭᱟ ᱱᱟᱦᱟᱜ, ᱡᱟᱦᱟᱸ ᱫᱚ ᱵᱟᱝ ᱥᱚᱫᱚᱨ ᱟᱠᱟᱱᱟ᱾ ᱦᱩᱭ ᱫᱟᱲᱮᱭᱟᱜᱼᱟ ᱱᱚᱣᱟ ᱨᱮ ᱟᱨᱚ ᱮᱴᱟᱜ ᱦᱚᱲ ᱦᱚᱸ ᱡᱩᱲᱟᱹᱣ ᱢᱮᱱᱟᱜ ᱠᱚᱣᱟ, ᱵᱟᱝᱠᱷᱟᱱ ᱫᱚ ᱮᱴᱟᱜ ᱦᱚᱲ ᱦᱚᱸ ᱱᱚᱣᱟ ᱨᱮ ᱦᱟᱸᱜ ᱥᱟᱢᱤᱞ ᱢᱮᱱᱟᱜ ᱠᱚᱣᱟ᱾ ᱟᱨ ᱱᱚᱝᱠᱟ ᱦᱩᱭ ᱫᱟᱲᱮᱭᱟᱜ ᱠᱟᱱᱟ ᱡᱮ ᱵᱟᱝᱟ, ᱞᱚᱵᱚ ᱠᱚ ᱯᱷᱟᱸᱥᱟᱣᱮ ᱠᱟᱱᱟ, ᱱᱚᱝᱠᱟ ᱦᱚᱸ ᱱᱟᱦᱟᱜ ᱵᱩᱡᱷᱟᱹᱜ ᱠᱟᱱ ᱜᱮᱭᱟ᱾ ᱟᱫᱚ ᱡᱟᱭᱦᱳᱠ, ᱡᱟᱦᱟᱸ ᱜᱮ ᱨᱤᱯᱳᱨᱴ ᱦᱩᱭᱩᱜ ᱥᱮ ᱡᱟᱦᱟᱸ ᱜᱮ ᱯᱩᱞᱤᱥᱟᱜ ᱡᱟᱦᱟᱸ ᱜᱮ ᱠᱮᱥ ᱦᱩᱭᱩᱜ, ᱡᱟᱦᱟᱸ ᱩᱱᱤ ᱩᱠᱤᱞᱮ ᱢᱮᱢᱮᱱ ᱠᱟᱱ ᱛᱟᱦᱮᱸᱜᱼᱟ ᱡᱮ ᱡᱟᱦᱟᱸ ᱛᱤᱱᱟᱹᱜ ᱥᱳᱥᱟᱞ ᱢᱤᱰᱤᱭᱟ ᱨᱮᱯᱮ ᱠᱟᱹᱢᱤ ᱠᱟᱱᱟ, ᱟᱯᱮ ᱛᱟᱺᱜᱤ ᱨᱮ ᱛᱟᱦᱮᱱ ᱯᱮ, ᱪᱮᱫ ᱨᱤᱯᱳᱨᱴ ᱦᱩᱭᱩᱜ ᱠᱟᱱᱟ ᱥᱮ ᱪᱮᱫ ᱥᱤᱪᱩᱭᱮᱥᱚᱱ ᱦᱤᱡᱩᱜ ᱠᱟᱱᱟ, ᱚᱱᱟ ᱟᱫᱷᱟᱨ ᱛᱮ ᱟᱯᱮ ᱱᱚᱣᱟ ᱨᱚᱲ ᱯᱮ᱾ ᱟᱨ ᱱᱤᱛᱚᱜ ᱫᱚ ᱞᱚᱵᱚ ᱮᱠᱞᱟ ᱫᱚ ᱟᱞᱚᱯᱮ ᱫᱩᱥᱤᱭᱮᱭᱟ᱾ ᱟᱨ ᱥᱟᱹᱨᱤᱜᱮ ᱟᱵᱚ ᱦᱚᱸ ᱡᱟᱦᱟᱸ ᱛᱤᱱᱟᱹᱜ ᱭᱩᱴᱩᱵᱟᱨ ᱠᱚ ᱢᱮᱱᱟᱜ ᱵᱚᱱᱟ ᱥᱮ ᱥᱳᱥᱟᱞ ᱢᱤᱰᱤᱭᱟ ᱨᱮᱵᱚᱱ ᱠᱟᱹᱢᱤ ᱠᱟᱱᱟ, ᱡᱟᱦᱟᱸ ᱥᱟᱹᱨᱤ ᱡᱤᱱᱤᱥ ᱠᱟᱱᱟ ᱚᱱᱟ ᱢᱟ ᱟᱹᱣᱨᱤ ᱥᱚᱫᱚᱨᱚᱜ ᱜᱮᱭᱟ ᱥᱮ ᱵᱟᱝ ᱵᱚᱱ ᱵᱟᱲᱟᱭ ᱫᱟᱲᱮ ᱟᱠᱟᱫᱼᱟ ᱡᱮ ᱥᱳᱞᱳᱢᱤ ᱡᱟᱦᱟᱸᱭ ᱵᱚᱸᱜᱟ ᱛᱟᱞᱟᱭᱮᱱᱟ, ᱚᱱᱟ ᱛᱟᱭᱱᱚᱢ ᱨᱮ ᱪᱮᱫ ᱠᱟᱨᱚᱱ ᱢᱮᱱᱟᱜᱼᱟ ᱥᱮ ᱪᱮᱫ ᱠᱷᱟᱹᱛᱤᱨ ᱮ ᱥᱩᱥᱟᱭᱤᱰ ᱮᱱᱟ, ᱚᱱᱟ ᱦᱚᱸ ᱱᱟᱜ ᱵᱟᱝ ᱠᱞᱤᱭᱟᱨ ᱟᱠᱟᱱᱟ᱾ ᱢᱚᱪᱟ ᱛᱮ ᱱᱟᱦᱟᱜ ᱵᱚᱱ ᱞᱟᱹᱭᱮᱫ ᱜᱮᱭᱟ ᱥᱮ ᱞᱚᱵᱚ ᱠᱚ ᱫᱚᱥᱮ ᱠᱟᱱ ᱜᱮᱭᱟ, ᱢᱮᱱᱠᱷᱟᱱ ᱚᱱᱟ ᱞᱟᱹᱜᱤᱫ ᱫᱚ ᱮᱵᱷᱤᱰᱮᱱᱥ ᱫᱚᱨᱠᱟᱨ ᱠᱟᱱᱟ, ᱯᱨᱩᱯᱷ ᱫᱚᱨᱠᱟᱨ ᱠᱟᱱᱟ᱾ 100% ᱥᱟᱹᱨᱤᱜᱮ ᱞᱚᱵᱚ ᱠᱷᱟᱹᱛᱤᱨ ᱛᱮ ᱡᱤᱣᱤ ᱪᱟᱞᱟᱣ ᱟᱠᱟᱱ ᱛᱟᱭᱟ, ᱚᱱᱟ ᱦᱚᱸᱛᱚ ᱯᱨᱩᱯᱷ ᱫᱚᱨᱠᱟᱨ ᱠᱟᱱᱟ᱾ ᱵᱤᱱᱟᱹ ᱯᱨᱩᱯᱷ ᱛᱮᱫᱚ ᱟᱵᱚ ᱫᱚ 100% ᱜᱮᱨᱮᱱᱴᱤ ᱫᱚ ᱵᱟᱝ ᱵᱚᱱ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱛᱮ ᱱᱤᱛᱚᱜ ᱟᱵᱚ ᱛᱟᱺᱜᱤ ᱛᱟᱲᱟᱜ ᱨᱮᱵᱚᱱ ᱛᱟᱦᱮᱱ ᱢᱟ᱾ ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱡᱟᱦᱟᱸ ᱥᱟᱹᱨᱤ ᱠᱟᱱᱟ, ᱚᱱᱟ ᱢᱟ ᱚᱰᱚᱠᱚᱜ ᱜᱮᱭᱟ᱾ ᱵᱟᱠᱚ ᱞᱟᱹᱭᱟ, ᱮᱲᱮ ᱠᱟᱛᱷᱟ ᱫᱚ ᱱᱟᱦᱟᱜ ᱚᱱᱟ ᱫᱚ ᱡᱟᱹᱥᱛᱤ ᱫᱤᱱ ᱫᱚ ᱵᱟᱝ ᱛᱟᱦᱮᱱᱟ, ᱚᱰᱚᱠᱚᱜ ᱜᱮᱭᱟ᱾ ᱟᱨ ᱚᱱᱟᱛᱮ ᱟᱵᱚ ᱥᱟᱱᱟᱢ ᱦᱚᱲᱜᱮ ᱛᱟᱺᱜᱤ ᱛᱟᱲᱟᱜ ᱨᱮᱵᱚᱱ ᱛᱟᱦᱮᱱ ᱢᱟ᱾ ᱟᱨ ᱡᱟᱦᱟᱸ ᱥᱟᱹᱨᱤ ᱠᱟᱱᱟ, ᱟᱵᱚ ᱫᱚ ᱥᱟᱹᱨᱤ ᱥᱟᱝ ᱜᱮ ᱥᱟᱛᱷ ᱵᱚᱱ ᱮᱢᱟ, ᱮᱲᱮ ᱥᱟᱝ ᱫᱚ ᱵᱟᱵᱚᱱ ᱛᱟᱦᱮᱱᱟ᱾ ᱡᱟᱦᱟᱸᱭᱟᱜ ᱜᱮ ᱫᱳᱥ ᱦᱩᱭᱩᱜ, ᱥᱟᱹᱨᱤᱜᱮ ᱡᱩᱫᱤ ᱞᱚᱵᱚᱣᱟᱜ ᱫᱳᱥ ᱦᱩᱭᱩᱜᱼᱟ, ᱮᱱᱠᱷᱟᱱ ᱞᱚᱵᱚ ᱠᱷᱤᱞᱟᱯ ᱨᱮᱦᱚᱸ ᱟᱵᱚ ᱥᱟᱱᱟᱢ ᱦᱚᱲ ᱵᱚᱱ ᱨᱚᱲᱟ᱾ ᱟᱨ ᱥᱟᱹᱨᱤ ᱡᱩᱫᱤ ᱥᱳᱞᱳᱢᱤ ᱟᱡᱟᱜ ᱜᱟᱹᱞᱛᱤ ᱢᱮᱱᱟᱜ ᱛᱟᱭᱟ, ᱮᱱᱠᱷᱟᱱ ᱜᱟᱹᱞᱛᱤ ᱢᱮᱱᱟᱜ ᱛᱟᱭ ᱠᱷᱟᱱ ᱫᱚ ᱪᱮᱫ ᱞᱮᱠᱟ ᱥᱟᱛᱷ ᱵᱚᱱ ᱮᱢᱟᱭᱟ? ᱡᱟᱦᱟᱸᱭ ᱥᱟᱱᱟᱢ ᱦᱚᱲ ᱜᱮᱵᱚᱱ ᱧᱮᱞ ᱟᱠᱟᱫ ᱠᱚᱣᱟ, ᱥᱴᱮᱥᱚᱱ ᱠᱚᱨᱮ ᱵᱚᱱ ᱪᱟᱞᱟᱜᱼᱟ ᱥᱮ ᱴᱨᱮᱱ ᱠᱚᱨᱮ ᱵᱚᱱ ᱪᱟᱞᱟᱜ ᱫᱚ, ᱩᱱ ᱚᱠᱛᱚ ᱵᱚᱱ ᱧᱮᱞ ᱟᱠᱟᱫ ᱠᱚᱣᱟ, ᱱᱚᱝᱠᱟᱱ ᱦᱚᱲ ᱠᱚ ᱛᱟᱦᱮᱱᱟ ᱡᱟᱦᱟᱸᱭ ᱫᱚ ᱛᱤ ᱡᱟᱸᱜᱟ ᱵᱟᱹᱱᱩᱜ ᱛᱟᱠᱚᱣᱟ ᱥᱮ ᱢᱮᱫ ᱢᱟᱨᱥᱟᱞ ᱵᱟᱹᱱᱩᱜ ᱛᱟᱠᱚᱣᱟ, ᱚᱱᱠᱟᱱ ᱦᱚᱲ ᱠᱚᱭ ᱠᱟᱛᱮ ᱠᱚ ᱟᱹᱥᱩᱞᱚᱜ ᱠᱟᱱᱟ᱾ ᱟᱨᱚ ᱵᱚᱱ ᱧᱮᱞ ᱟᱠᱟᱫ ᱠᱚᱣᱟ ᱱᱩᱠᱩ ᱴᱷᱤᱴᱨᱤ ᱠᱚ ᱥᱮ ᱵᱟᱹᱪᱠᱟᱹᱨ ᱠᱚ, ᱩᱱᱠᱩ ᱦᱚᱸ ᱡᱟᱦᱟᱸ ᱨᱮᱜᱮ ᱠᱚ ᱚᱲᱟᱜ ᱫᱩᱣᱟᱹᱨ ᱡᱚᱝᱟ ᱥᱮ ᱛᱤᱨᱯᱚᱞ ᱠᱚ ᱞᱟᱜᱟᱣ ᱟᱛᱮ ᱠᱚ ᱛᱟᱦᱮᱸ ᱠᱚᱜ ᱠᱟᱱᱟ᱾ ᱛᱟᱦᱞᱮ ᱩᱱᱠᱩ ᱪᱮᱫ ᱞᱮᱠᱟ ᱨᱮᱠᱚ ᱟᱹᱥᱩᱞᱚᱜ ᱠᱟᱱᱟ? ᱪᱮᱫ ᱞᱮᱠᱟ ᱨᱮ ᱩᱱᱠᱩᱣᱟᱜ ᱡᱤᱭᱚᱱ ᱠᱚ ᱠᱷᱟᱸᱰᱟᱣᱮᱫᱼᱟ? ᱛᱟᱦᱞᱮ ᱱᱚᱣᱟ ᱥᱟᱝ ᱡᱩᱫᱤ ᱤᱧᱤᱧ ᱩᱭᱦᱟᱹᱨᱟ ᱡᱮ ᱥᱳᱞᱳᱢᱤ ᱢᱟ ᱢᱤᱫᱴᱟᱝ ᱱᱟᱯᱟᱭ ᱠᱩᱲᱤ ᱜᱤᱫᱽᱨᱟᱹᱭ ᱛᱟᱦᱮᱸ ᱠᱟᱱᱟ, ᱛᱤ ᱡᱟᱸᱜᱟ ᱛᱮᱦᱚᱸ ᱱᱟᱯᱟᱭᱮ ᱛᱟᱦᱮᱸ ᱠᱟᱱᱟ, ᱴᱮᱞᱮᱱᱴ ᱦᱚᱸ ᱛᱟᱦᱮᱸ ᱠᱟᱱ ᱛᱟᱭᱟ, ᱪᱮᱫ ᱱᱚᱣᱟ ᱜᱚᱡ ᱰᱤᱥᱤᱥᱚᱱᱮ ᱤᱫᱤ ᱠᱮᱫ ᱫᱚ ᱚᱱᱟ ᱫᱚ ᱥᱟᱹᱦᱤ ᱛᱟᱦᱮᱸ ᱠᱟᱱ ᱛᱮ? ᱟᱯᱮ ᱜᱮ ᱩᱭᱦᱟᱹᱨᱚᱜ ᱛᱟᱵᱚᱱ ᱯᱮ᱾ ᱛᱮᱦᱮᱧ ᱚᱱᱟ ᱮᱠᱡᱟᱢᱯᱚᱞ ᱤᱧ ᱮᱢᱟᱯᱮ ᱠᱟᱱᱟ ᱡᱮ ᱡᱟᱦᱟᱸᱭ ᱦᱚᱲᱟᱜ ᱛᱤ ᱡᱟᱸᱜᱟ ᱵᱟᱹᱱᱩᱜ ᱛᱟᱠᱚᱣᱟ, ᱱᱚᱝᱠᱟᱱ ᱵᱚᱱ ᱧᱮᱞ ᱠᱟᱜ ᱠᱚᱜᱮᱭᱟ ᱛᱮᱦᱮᱧ ᱱᱚᱣᱟ ᱫᱩᱱᱤᱭᱟᱹ ᱨᱮ ᱛᱤᱱᱟᱹᱜ ᱨᱚᱠᱚᱢ ᱦᱚᱲ ᱢᱮᱱᱟᱜ ᱠᱚᱣᱟ, ᱩᱱᱠᱩ ᱦᱚᱸ ᱠᱚᱭ ᱠᱟᱛᱮ ᱠᱚ ᱟᱹᱥᱩᱞᱚᱜ ᱠᱟᱱᱟ ᱥᱮ ᱩᱱᱠᱩ ᱦᱚᱸᱠᱚ ᱩᱭᱦᱟᱹᱨᱚᱜᱼᱟ ᱡᱮ ᱵᱟᱝ, ᱤᱧ ᱟᱨ ᱠᱤᱪᱷᱩ ᱫᱤᱱᱤᱧ ᱵᱟᱧᱪᱟᱜ ᱢᱟ ᱥᱮ ᱤᱧ ᱱᱚᱣᱟ ᱫᱷᱩᱲᱤ ᱫᱷᱟᱹᱨᱛᱤ ᱧᱮᱞ ᱢᱟ ᱢᱮᱱᱛᱮ ᱥᱟᱱᱟᱢ ᱦᱚᱲ ᱜᱮᱠᱚ ᱩᱭᱦᱟᱹᱨ ᱡᱚᱝ ᱠᱟᱱᱟ᱾ ᱚᱠᱚᱭ ᱦᱚᱸ ᱜᱩᱡᱩᱜ ᱫᱚ ᱵᱟᱝ ᱥᱟᱱᱟ ᱵᱚᱱᱟ᱾ ᱢᱮᱱᱠᱷᱟᱱ ᱛᱮᱦᱮᱧ ᱦᱟᱸᱜ ᱥᱳᱞᱳᱢᱤ ᱡᱟᱦᱟᱸ ᱰᱤᱥᱤᱥᱚᱱᱮ ᱤᱫᱤ ᱠᱮᱜᱼᱟ, ᱚᱱᱟ ᱢᱟ ᱵᱷᱩᱞ ᱮᱱ ᱜᱮᱭᱟ ᱥᱮ ᱜᱟᱞᱟᱛ ᱮᱱ ᱜᱮᱭᱟ᱾ ᱟᱢ ᱢᱤᱫᱴᱮᱱ ᱩᱱᱟᱹᱜ ᱴᱮᱞᱮᱱᱴᱮᱰ ᱠᱩᱲᱤ ᱜᱤᱫᱽᱨᱟᱹ ᱛᱟᱦᱮᱱ ᱛᱩᱞᱩᱡ, ᱚᱱᱠᱟ ᱫᱚ ᱵᱟᱝ ᱠᱟᱱᱟ ᱡᱮ ᱟᱢ ᱫᱩᱞᱟᱹᱲ ᱠᱷᱟᱹᱛᱤᱨ ᱛᱮᱢ ᱜᱩᱡᱩᱜᱼᱟ᱾ ᱱᱚᱣᱟ ᱜᱮ ᱦᱟᱸᱜ ᱥᱳᱞᱳᱢᱤᱭᱟᱜ ᱫᱚ ᱤᱧ ᱫᱚ ᱢᱟᱭᱱᱟᱥ ᱯᱚᱭᱮᱱᱴ ᱤᱧ ᱞᱟᱹᱭᱮᱜᱼᱟ, ᱡᱮ ᱫᱩᱞᱟᱹᱲ ᱠᱷᱟᱹᱛᱤᱨ ᱛᱮᱫᱚ ᱪᱮᱫ ᱞᱟᱹᱜᱤᱫ ᱮᱢ ᱜᱩᱡᱩᱜᱼᱟ? ᱫᱩᱞᱟᱹᱲ ᱪᱷᱟᱲᱟ ᱠᱟᱛᱮ ᱠᱤ ᱟᱨ ᱟᱢᱟᱜ ᱫᱩᱱᱤᱭᱟᱹ ᱵᱟᱹᱱᱩᱜᱼᱟ? ᱡᱟᱦᱟᱸᱭ ᱟᱢᱤᱡ ᱟᱭᱳ ᱱᱤᱡᱮ, ᱡᱟᱦᱟᱸᱭ ᱜᱚᱜᱚ, ᱩᱱᱤ ᱡᱚᱱᱢᱚ ᱠᱟᱛᱮ ᱦᱟᱨᱟ ᱟᱠᱟᱫ ᱢᱮᱭᱟᱭ ᱥᱮ ᱟᱢᱨᱮᱱ ᱵᱚᱭᱦᱟ ᱠᱚ ᱢᱮᱱᱟᱜ ᱠᱚᱣᱟ, ᱩᱱᱠᱩ ᱠᱷᱚᱱᱟᱜ ᱦᱚᱸ ᱟᱢ ᱢᱤᱫᱴᱟᱝ ᱫᱩᱞᱟᱹᱲ ᱠᱷᱟᱹᱛᱤᱨ ᱛᱮᱢ ᱜᱚᱡ ᱮᱱᱟ, ᱱᱚᱣᱟ ᱫᱚ ᱟᱹᱰᱤ ᱠᱩᱲᱤ ᱜᱤᱫᱽᱨᱟᱹᱣᱟᱜ ᱢᱤᱫᱴᱟᱝ ᱠᱚᱢᱡᱩᱨᱤ ᱠᱟᱱᱟ᱾ ᱚᱱᱠᱟ ᱰᱤᱥᱤᱥᱚᱱ ᱵᱚᱱ ᱤᱫᱤᱭᱟ ᱡᱮ ᱤᱧ ᱢᱤᱫᱴᱟᱝ ᱠᱚᱲᱟ ᱠᱷᱟᱹᱛᱤᱨ, ᱚᱠᱚᱭ ᱛᱷᱟᱨᱰ ᱯᱟᱨᱥᱚᱱ, ᱩᱱᱤ ᱠᱷᱟᱹᱛᱤᱨ ᱛᱮ ᱟᱢᱮᱢ ᱥᱩᱥᱟᱭᱤᱰᱟ, ᱱᱚᱣᱟ ᱠᱤ ᱥᱚᱦᱤ ᱰᱤᱥᱤᱥᱚᱱ ᱠᱟᱱᱟ? ᱚᱱᱟ ᱫᱚ ᱟᱯᱮ ᱜᱮ ᱩᱭᱦᱟᱹᱨ ᱛᱟᱵᱚᱱ᱾ ᱟᱭᱢᱟ ᱦᱚᱲ ᱜᱮ ᱱᱚᱝᱠᱟ ᱢᱮᱱᱟᱜ ᱯᱮᱭᱟ ᱡᱟᱦᱟᱸᱭ ᱫᱚ ᱤᱧ ᱯᱮ ᱮᱜᱮᱨᱤᱧ ᱠᱟᱱᱟ, ᱚᱠᱚᱭ ᱫᱚᱯᱮ ᱢᱮᱱᱮᱫᱼᱟ ᱟᱢ ᱫᱚ ᱞᱚᱵᱚ ᱥᱟᱯᱳᱨᱴᱟᱨ ᱠᱟᱱᱟᱢ, ᱚᱠᱚᱭ ᱢᱮᱱᱮᱫᱼᱟ ᱟᱢ ᱫᱚ ᱥᱳᱞᱳᱢᱤ ᱥᱟᱯᱳᱨᱴᱟᱨ ᱠᱟᱱᱟᱢ᱾ ᱟᱨᱮ, ᱤᱧ ᱫᱚ ᱚᱠᱚᱭ ᱥᱟᱯᱳᱨᱴᱟᱨ ᱦᱚᱸ ᱵᱟᱝ ᱠᱟᱹᱱᱟᱹᱧ᱾ ᱞᱚᱵᱚ ᱦᱚᱸ ᱤᱧᱤᱡ ᱯᱮᱲᱟ ᱦᱚᱸ ᱵᱟᱝ ᱠᱟᱱᱟᱭ ᱥᱮ ᱥᱳᱞᱳᱢᱤ ᱦᱚᱸ ᱵᱟᱝ ᱠᱟᱱᱟᱭ᱾ ᱥᱳᱥᱟᱞ ᱢᱤᱰᱤᱭᱟ ᱨᱤᱧ ᱠᱟᱹᱢᱤ ᱠᱟᱱ ᱠᱷᱟᱱ ᱤᱧ ᱫᱚ ᱡᱟᱦᱟᱸ ᱜᱮ ᱫᱚᱥ ᱤᱧ ᱧᱮᱞ ᱧᱟᱢᱟ ᱚᱱᱟ ᱜᱤᱧ ᱨᱚᱲᱟ᱾ ᱥᱳᱞᱳᱢᱤᱭᱟᱜ ᱡᱚᱠᱷᱚᱱ ᱫᱚᱥ ᱧᱟᱢᱚᱜᱼᱟ ᱮᱱᱠᱷᱟᱱ ᱥᱳᱞᱳᱢᱤᱭᱟᱜ ᱦᱚᱸᱧ ᱨᱚᱲ ᱜᱮᱭᱟ, ᱟᱨ ᱞᱚᱵᱚᱣᱟᱜ ᱫᱚᱥ ᱛᱟᱦᱮᱱ ᱠᱷᱟᱱ ᱫᱚ ᱞᱚᱵᱚᱣᱟᱜ ᱠᱷᱤᱞᱟᱯ ᱨᱮᱦᱚᱸᱧ ᱨᱚᱲ ᱜᱮᱭᱟ᱾ ᱚᱱᱠᱟ ᱫᱚ ᱵᱟᱝ ᱠᱟᱱᱟ ᱡᱮ ᱤᱧ ᱫᱚ ᱢᱤᱫ ᱛᱚᱨᱯᱷᱟ ᱜᱤᱧ ᱨᱚᱲᱟ᱾ ᱡᱟᱦᱟᱸ ᱥᱟᱹᱨᱤ ᱠᱟᱱᱟ, ᱥᱟᱹᱨᱤ ᱠᱟᱛᱷᱟ ᱜᱮ ᱟᱯᱮ ᱠᱚ ᱥᱟᱢᱟᱝ ᱨᱤᱧ ᱥᱚᱫᱚᱨᱟ, ᱡᱟᱦᱟᱸᱭᱟᱜ ᱜᱮ ᱫᱚᱥ ᱦᱩᱭᱩᱜ᱾ ᱚᱱᱠᱟ ᱫᱚ ᱵᱟᱝ ᱠᱟᱱᱟ ᱡᱮ ᱠᱩᱲᱤ ᱠᱟᱱᱟᱭ, ᱢᱟᱱᱮ ᱩᱱᱤ ᱠᱷᱤᱞᱟᱯ ᱨᱮ ᱵᱟᱹᱧ ᱨᱚᱲᱟ ᱥᱮ ᱠᱩᱲᱤ ᱜᱤᱧ ᱥᱟᱯᱳᱨᱴᱮᱭᱟ᱾ ᱠᱩᱲᱤᱭᱟᱜ ᱡᱩᱫᱤ ᱫᱚᱥ ᱛᱟᱦᱮᱱᱟ ᱮᱱᱠᱷᱟᱱ ᱠᱩᱲᱤ ᱠᱷᱤᱞᱟᱯ ᱨᱮᱦᱚᱸᱧ ᱨᱚᱲ ᱜᱮᱭᱟ᱾ ᱡᱟᱦᱟᱸ ᱥᱟᱹᱨᱤ ᱠᱟᱱᱟ ᱚᱱᱟ ᱫᱚ ᱥᱟᱹᱨᱤ ᱠᱟᱱ ᱜᱮᱭᱟ᱾ ᱥᱟᱱᱟᱢ ᱠᱚᱲᱟ ᱠᱩᱲᱤ ᱠᱚ ᱱᱚᱣᱟ ᱤᱧᱟᱹᱜ ᱵᱷᱤᱰᱤᱭᱳ ᱛᱟᱞᱟᱛᱮ ᱥᱟᱱᱟᱢ ᱦᱚᱲ ᱜᱮ ᱢᱮᱥᱮᱡᱽ ᱤᱧ ᱮᱢᱟ ᱯᱮᱭᱟ᱾ ᱡᱟᱦᱟᱸᱭ ᱠᱚ ᱱᱚᱝᱠᱟ ᱯᱮ ᱫᱩᱞᱟᱹᱲᱮᱜᱼᱟ, ᱥᱟᱶᱛᱮ ᱡᱟᱦᱟᱸᱭ ᱠᱚᱯᱮ ᱵᱟᱯᱞᱟ ᱟᱠᱟᱱ, ᱥᱚᱝᱥᱟᱨᱮᱫ ᱯᱮ, ᱥᱟᱱᱟᱢ ᱠᱚᱜᱮ ᱤᱧ ᱱᱚᱣᱟ ᱵᱷᱤᱰᱤᱭᱳ ᱛᱟᱞᱟᱛᱮ ᱢᱮᱥᱮᱡᱽ ᱤᱧ ᱮᱢᱟ ᱯᱮ ᱠᱟᱱᱟ᱾ ᱱᱤᱡᱮ ᱛᱟᱞᱟᱨᱮ ᱱᱚᱝᱠᱟ ᱮᱴᱠᱮᱴᱚᱬᱮ ᱫᱚ ᱛᱟᱦᱮᱱ ᱜᱮᱭᱟ, ᱫᱩᱞᱟᱹᱲ ᱨᱮᱦᱚᱸᱢ ᱱᱤᱡᱮ ᱱᱤᱡᱮ ᱱᱚᱝᱠᱟᱢ ᱱᱮᱭᱟᱜ ᱜᱮᱭᱟ ᱥᱮ ᱵᱟᱢ ᱯᱚᱴᱟᱯᱚᱴᱤᱜ ᱜᱮᱭᱟ, ᱥᱮ ᱵᱟᱯᱞᱟ ᱠᱟᱛᱮ ᱨᱮᱦᱚᱸ ᱱᱚᱝᱠᱟ ᱱᱮᱭᱟᱣ ᱡᱷᱚᱜᱽᱲᱟ ᱫᱚ ᱦᱩᱭᱩᱜ ᱜᱮᱭᱟ᱾ ᱢᱮᱱᱠᱷᱟᱱ ᱜᱩᱡᱩᱜ ᱰᱤᱥᱤᱥᱚᱱ ᱫᱚ ᱟᱞᱚᱯᱮ ᱤᱫᱤᱭᱟ᱾ ᱡᱟᱦᱟᱸᱭ ᱜᱮ ᱡᱟᱦᱟᱸ ᱞᱮᱠᱟᱱᱟᱜ ᱯᱨᱚᱵᱞᱮᱢ ᱦᱩᱭ ᱦᱚᱪᱚᱱ, ᱢᱮᱱᱠᱷᱟᱱ ᱜᱩᱡᱩᱜ ᱰᱤᱥᱤᱥᱚᱱ ᱫᱚ ᱟᱞᱚᱯᱮ ᱤᱫᱤᱭᱟ᱾ ᱜᱩᱡᱩᱜ ᱞᱟᱦᱟᱨᱮ ᱟᱯᱮᱭᱟᱜ ᱯᱷᱮᱢᱮᱞᱤ ᱨᱮᱱᱟᱜ ᱠᱟᱛᱷᱟ ᱩᱭᱦᱟᱹᱨ ᱯᱮ᱾ ᱪᱮᱫ ᱞᱮᱠᱟ ᱟᱢᱨᱮᱱ ᱡᱩᱫᱤ ᱟᱭᱳ ᱵᱟᱵᱟ ᱢᱮᱱᱟᱜ ᱠᱚᱣᱟ, ᱩᱱᱠᱩ ᱜᱤᱫᱽᱨᱟᱹ ᱠᱷᱚᱱᱟᱜ ᱠᱚ ᱦᱟᱨᱟ ᱠᱟᱢ ᱠᱟᱱᱟ, ᱛᱤᱱᱟᱹᱜ ᱠᱚᱥᱴᱚ ᱠᱟᱛᱮ ᱠᱚ ᱡᱟᱱᱟᱢ ᱠᱟᱛᱮ ᱠᱚ ᱦᱟᱨᱟᱭᱮᱫ ᱢᱮᱭᱟ, ᱟᱨ ᱛᱮᱦᱮᱧ ᱮᱴᱟᱜ ᱦᱚᱲ ᱞᱟᱹᱜᱤᱫ ᱛᱮ ᱡᱤᱣᱤᱢ ᱟᱞᱟᱭᱟ, ᱱᱚᱣᱟ ᱫᱚ ᱜᱟᱞᱟᱛ ᱠᱟᱱ ᱜᱮᱭᱟ᱾ ᱠᱚᱲᱟ ᱦᱚᱸ ᱪᱟᱦᱮ ᱠᱩᱲᱤ ᱦᱚᱸ, ᱱᱚᱣᱟ ᱜᱩᱡᱩᱜ ᱰᱤᱥᱤᱥᱚᱱ ᱫᱚ, ᱱᱚᱣᱟ ᱫᱚ ᱥᱟᱹᱦᱤ ᱰᱤᱥᱤᱥᱚᱱ ᱫᱚ ᱵᱟᱝ ᱠᱟᱱᱟ᱾ ᱟᱢ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ, ᱤᱧ ᱱᱤᱡᱮᱨᱟᱜ ᱚᱯᱤᱱᱤᱭᱚᱱ ᱤᱧ ᱮᱢ ᱠᱮᱜᱼᱟ, ᱟᱯᱮ ᱦᱚᱸ ᱟᱯᱮᱭᱟᱜ ᱚᱯᱤᱱᱤᱭᱚᱱ ᱮᱢ ᱛᱟᱵᱚᱱ ᱯᱮ᱾ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱠᱟᱜ ᱛᱟᱵᱚᱱ ᱯᱮ, ᱠᱚᱢᱮᱱᱴ ᱠᱟᱜ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱡᱩᱲᱟᱹᱜ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾